ᱞᱟᱠᱲᱤ ᱵᱤᱱᱫᱟ ᱧᱮᱞ ᱫᱟᱲᱮᱭᱟᱜᱼᱟ ᱵᱚᱱ᱾ ᱱᱩᱠᱩ ᱫᱤᱥᱚᱢ ᱦᱚᱲᱤᱧ ᱩᱫᱩᱜ ᱟᱠᱚ ᱠᱟᱱ ᱛᱟᱵᱚᱱᱟ ᱜᱟᱛᱮ ᱠᱚ᱾ ᱟᱫᱚ ᱱᱩᱭᱮ ᱛᱟᱲᱟᱢ ᱮᱫᱟ᱾ ᱟᱫᱚ ᱦᱮᱡ ᱠᱟᱱᱟ ᱟᱹᱰᱤ ᱠᱤᱪᱷᱩ ᱱᱤᱛᱚᱜ ᱵᱚᱱ ᱛᱟᱲᱟᱢ ᱮᱫᱟ᱾ ᱪᱮᱫᱟᱜ ᱥᱮ ᱵᱟᱝ ᱦᱚᱪᱚ ᱢᱮᱱᱟᱜ ᱛᱟᱢᱟ ᱡᱤᱵᱚᱱ ᱨᱮ, ᱵᱷᱟᱥᱟᱣ ᱦᱚᱪᱚ ᱢᱮᱱᱟᱜ ᱛᱟᱢᱟ ᱡᱤᱵᱚᱱ ᱨᱮ᱾ ᱵᱷᱟᱥᱟᱣ ᱦᱚᱪᱚ ᱢᱮᱱᱟᱜ ᱛᱟᱢᱟ ᱡᱤᱵᱚᱱ ᱨᱮ, ᱵᱷᱟᱥᱟᱣ ᱦᱚᱪᱚ ᱢᱮᱱᱟᱜ ᱛᱟᱢᱟ ᱡᱤᱵᱚᱱ ᱨᱮ᱾ ᱮᱱᱦᱚᱸ ᱡᱤᱵᱚᱱ ᱪᱮᱫᱟᱜ ᱞᱮ ᱫᱟᱞᱮ? ᱵᱷᱟᱥᱟᱣ ᱦᱚᱪᱚ ᱢᱮᱱᱟᱜ ᱛᱟᱢᱟ ᱡᱤᱵᱚᱱ ᱨᱮ, ᱵᱷᱟᱥᱟᱣ ᱦᱚᱪᱚ ᱢᱮᱱᱟᱜ ᱛᱟᱢᱟ ᱡᱤᱵᱚᱱ ᱨᱮ, ᱮᱱᱦᱚᱸ ᱡᱤᱵᱚᱱ ᱪᱮᱫᱟᱜ ᱞᱮ ᱫᱟᱞᱮ? ᱥᱮᱬᱟᱭ ᱛᱟᱢ ᱥᱮ ᱦᱟᱥᱟ ᱡᱤᱵᱚᱱ, ᱞᱟᱦᱟᱭ ᱛᱟᱢ ᱥᱮ ᱵᱷᱟᱥᱟ, ᱥᱮᱬᱟᱭ ᱛᱟᱢ ᱥᱮ ᱦᱟᱥᱟ ᱡᱤᱵᱚᱱ, ᱞᱟᱦᱟᱭ ᱛᱟᱢ ᱥᱮ ᱵᱷᱟᱥᱟ, ᱮᱱᱦᱚᱸ ᱡᱤᱵᱚᱱ ᱪᱮᱫᱟᱜ ᱞᱮ ᱫᱟᱞᱮ? ᱥᱮᱬᱟᱭ ᱛᱟᱢ ᱥᱮ ᱦᱟᱥᱟ ᱡᱤᱵᱚᱱ, ᱞᱟᱦᱟᱭ ᱛᱟᱢ ᱥᱮ ᱵᱷᱟᱥᱟ, ᱥᱮᱬᱟᱭ ᱛᱟᱢ ᱥᱮ ᱦᱟᱥᱟ ᱡᱤᱵᱚᱱ, ᱞᱟᱦᱟᱭ ᱛᱟᱢ ᱥᱮ ᱵᱷᱟᱥᱟ, ᱮᱱᱦᱚᱸ ᱡᱤᱵᱚᱱ ᱪᱮᱫᱟᱜ ᱞᱮ ᱫᱟᱞᱮ? ᱢᱮᱱᱟᱜ ᱛᱟᱢᱟ ᱦᱟᱥᱟ ᱡᱤᱵᱚᱱ, ᱢᱮᱱᱟᱜ ᱛᱟᱢᱟ ᱵᱷᱟᱥᱟ, ᱢᱮᱱᱟᱜ ᱛᱟᱢᱟ ᱦᱟᱥᱟ ᱡᱤᱵᱚᱱ, ᱢᱮᱱᱟᱜ ᱛᱟᱢᱟ ᱵᱷᱟᱥᱟ, ᱮᱱᱦᱚᱸ ᱡᱤᱵᱚᱱ ᱪᱮᱫᱟᱜ ᱞᱮ ᱫᱟᱞᱮ, ᱪᱮᱫᱟᱜ ᱞᱮ ᱫᱟᱞᱮ? ᱪᱮᱫᱟ ᱞᱮᱫᱟ ᱞᱮ᱾ ᱥᱮᱬᱟᱭ ᱛᱟᱢ ᱥᱮ ᱥᱟᱹᱨᱤ ᱵᱟᱝᱞᱟᱭ ᱛᱟᱢ ᱥᱮ ᱵᱷᱟᱥᱟ, ᱥᱮᱬᱟᱭ ᱛᱟᱢ ᱥᱮ ᱥᱟᱹᱨᱤ ᱵᱟᱝᱞᱟᱭ ᱛᱟᱢ ᱥᱮ ᱵᱷᱟᱥᱟ, ᱮᱱᱦᱚᱸ ᱡᱤᱵᱚᱱ ᱪᱮᱫᱟ ᱞᱮᱫᱟ ᱞᱮ, ᱪᱮᱫᱟ ᱞᱮᱫᱟ ᱞᱮ, ᱮᱱᱦᱚᱸ ᱡᱤᱵᱚᱱ ᱪᱮᱫᱟ ᱞᱮᱫᱟ ᱞᱮ, ᱮᱱᱦᱚᱸ ᱡᱤᱵᱚᱱ ᱪᱮᱫᱟ ᱞᱮᱫᱟ ᱞᱮ᱾ ᱟᱫᱚ ᱠᱩᱥᱤ ᱨᱟᱹᱥᱠᱟᱹ ᱟᱹᱭᱠᱟᱹᱣ ᱠᱮᱫ ᱛᱮ ᱟᱨ ᱩᱱᱟᱹᱜ ᱫᱤᱱ ᱠᱷᱚᱱ ᱵᱟᱝᱞᱮ ᱧᱟᱯᱟᱢ ᱠᱟᱱᱟ᱾ ᱟᱨ ᱛᱤᱦᱤᱧ ᱫᱚ ᱟᱹᱰᱤ ᱠᱩᱥᱤᱧ ᱟᱹᱭᱠᱟᱹᱣ ᱮᱫᱟ ᱟᱯᱮ ᱥᱟᱹᱨᱤᱭᱟᱜ ᱞᱟᱠᱛᱟ ᱮᱥᱯᱤ ᱠᱚᱞᱮᱡᱽ ᱨᱮ ᱥᱮᱨᱮᱧ ᱟᱸᱡᱚᱢ ᱠᱟᱱᱟ᱾ ᱟᱫᱚ ᱱᱚᱣᱟ ᱫᱚᱠᱚ ᱢᱮᱱᱟ, ᱪᱮᱫ ᱛᱮᱢ ᱫᱤᱥᱟᱹ ᱫᱚᱦᱚ ᱠᱟᱜᱼᱟ? ᱚᱱᱟ ᱤᱭᱟᱹᱛᱮᱧ ᱫᱤᱥᱟᱹ ᱫᱚᱦᱚ ᱠᱟᱜᱼᱟ ᱡᱮ ᱚᱸᱰᱮᱧ ᱟᱸᱡᱚᱢ ᱞᱮᱫᱟ᱾ ᱟᱫᱚ ᱱᱮᱛᱟᱨ ᱠᱚᱫᱚ ᱵᱟᱵᱚᱱ ᱟᱸᱡᱚᱢ ᱮᱫᱟ ᱯᱷᱮᱠ ᱰᱷᱮᱨ ᱫᱚ᱾ ᱟᱫᱚ ᱪᱮᱫ ᱠᱚᱧ ᱞᱟᱹᱭ ᱟᱵᱚᱱᱟ, ᱟᱹᱰᱤ ᱟᱞᱜᱟ ᱛᱮ, ᱟᱨ ᱤᱧ ᱦᱚᱸ ᱪᱮᱫ ᱠᱚᱧ ᱵᱟᱲᱟᱭᱟ ᱢᱮᱱᱛᱮ ᱱᱩᱠᱩ ᱟᱹᱰᱤ ᱟᱢᱫᱟ ᱠᱤᱱ ᱪᱟᱵᱟᱭᱮᱱᱟ᱾ ᱢᱤᱢᱤᱫ ᱢᱤᱢᱤᱫ ᱛᱮᱵᱚᱱ ᱨᱩᱭ ᱠᱷᱟᱱ ᱯᱟᱥᱮᱡ ᱨᱩ ᱟᱸᱡᱚᱢ ᱟᱵᱚᱱᱟ, ᱴᱷᱟᱲ ᱵᱷᱤᱱᱥᱟᱹᱨ ᱜᱚᱲᱟ ᱢᱟᱸᱫᱟ ᱵᱷᱤᱸᱡᱟᱹ᱾ ᱥᱚᱢᱚᱭ ᱵᱟᱹᱱᱩᱜ ᱛᱟᱵᱚᱱᱟ, ᱢᱟᱨᱟᱝ ᱯᱮᱲᱟ ᱠᱚ ᱦᱮᱡ ᱠᱟᱱᱟ, ᱧᱮᱞ ᱛᱮᱜᱮ ᱠᱚ ᱦᱮᱡ ᱠᱟᱱᱟ᱾ ᱟᱫᱚ ᱟᱹᱰᱤ ᱡᱟᱹᱥᱛᱤ ᱫᱚ ᱵᱟᱝ, ᱥᱚᱢᱚᱭ ᱨᱮ ᱚᱠᱛᱮ ᱵᱟᱹᱱᱩᱜᱼᱟ, ᱚᱠᱛᱮ ᱠᱚ ᱠᱷᱟᱴᱚ ᱛᱟᱵᱚᱱᱟ, ᱚᱱᱟᱛᱮ ᱟᱨᱦᱚᱸ ᱢᱟᱨᱟᱝ ᱯᱮᱲᱟ ᱦᱮᱱᱟᱜ ᱛᱟᱵᱚᱱᱟ᱾ ᱟᱹᱰᱤ ᱟᱹᱰᱤ ᱜᱩᱱ ᱢᱟᱱᱟᱣ ᱡᱚᱦᱟᱨ ᱚᱠᱛᱮ ᱯᱮ ᱮᱢᱟᱫᱤᱧ ᱠᱷᱟᱹᱛᱤᱨ ᱛᱮ ᱱᱚᱣᱟ ᱮᱵᱷᱮᱱ ᱵᱟᱹᱭᱥᱤ ᱠᱚᱲᱟ ᱠᱚ ᱢᱟ ᱡᱚᱦᱟᱨ᱾ ᱟᱹᱰᱤ ᱟᱹᱰᱤ ᱥᱟᱨᱦᱟᱣ ᱥᱤᱠᱷᱱᱤᱭᱟᱹ ᱢᱟᱢᱟ, ᱟᱢ ᱥᱮᱫ ᱠᱷᱚᱱ ᱚᱠᱟ ᱨᱟᱹᱲ ᱟᱛᱮ ᱚᱠᱟ ᱟᱹᱨᱤᱪᱟᱹᱞᱤ ᱵᱟᱧᱪᱟᱣ ᱞᱟᱹᱜᱤᱫ ᱛᱮ ᱚᱠᱟ ᱢᱤᱫ ᱵᱟᱨ ᱠᱟᱛᱷᱟᱢ ᱞᱟᱹᱭ ᱟᱸᱡᱚᱢᱟᱫ ᱵᱚᱱ, ᱱᱚᱣᱟ ᱟᱹᱰᱤ ᱜᱮ ᱟᱞᱮᱭᱟᱜ ᱢᱚᱱᱮ ᱨᱮ ᱜᱟᱰᱟᱣ ᱮᱱᱟ᱾ ᱦᱟᱥᱟ ᱦᱚᱸ ᱢᱮᱱᱟᱜ ᱛᱟᱵᱚᱱ ᱜᱮᱭᱟ, ᱵᱷᱟᱥᱟ ᱦᱚᱸ ᱢᱮᱱᱟᱜ ᱛᱟᱵᱚᱱ ᱜᱮᱭᱟ, ᱮᱱ ᱨᱮᱦᱚᱸ ᱟᱵᱚ ᱰᱟᱢᱟᱰᱳᱞ᱾ ᱟᱫᱚ ᱚᱱᱟ ᱨᱮᱱᱟᱜ ᱡᱚᱛᱚ ᱞᱮ ᱵᱩᱡᱷᱟᱹᱣ ᱧᱟᱢ ᱠᱮᱫᱟ, ᱡᱚᱛᱚ ᱛᱟᱦᱮᱱ ᱛᱩᱞᱩᱡ ᱟᱵᱚ ᱚᱠᱟ ᱨᱩᱠᱷᱤᱭᱟᱹ ᱵᱟᱵᱚ ᱫᱚᱦᱚᱭᱮᱫ ᱠᱟᱱ, ᱚᱱᱟ ᱢᱮᱱ ᱠᱟᱛᱮ ᱨᱮᱜᱮ ᱟᱵᱚ ᱫᱚ ᱰᱟᱢᱟᱰᱳᱞ ᱢᱮᱱᱟᱜ ᱵᱚᱱᱟ᱾ ᱟᱫᱚ ᱡᱮᱢᱚᱱ ᱛᱤᱱᱟᱹᱜ ᱟᱵᱚᱣᱟᱜ ᱥᱚᱝᱥᱠᱨᱤᱛᱤ ᱨᱤᱛᱤ ᱨᱮᱣᱟᱡᱽ ᱚᱠᱟ ᱢᱮᱱᱟᱜ ᱛᱟᱵᱚᱱ, ᱱᱚᱣᱟ ᱡᱚᱜᱟᱣ ᱫᱚᱦᱚ ᱨᱮᱱᱟᱜ ᱵᱚ ᱠᱩᱨᱩᱢᱩᱴᱩᱭ ᱢᱟ᱾ ᱟᱨ ᱱᱤᱭᱟᱹ ᱛᱟᱭᱚᱢ ᱟᱫᱽᱞᱟ ᱵᱟᱛᱟ ᱨᱩᱯ ᱨᱮ ᱢᱟᱹᱱᱪᱟᱸᱫᱽ ᱦᱟᱸᱥᱫᱟ ᱜᱚᱰᱰᱟ ᱥᱮᱫ ᱠᱷᱚᱱ ᱥᱮᱴᱮᱨ ᱟᱠᱟᱱ ᱛᱟᱵᱚᱱᱟᱭ ᱱᱟᱣᱟ ᱯᱮᱲᱟ ᱨᱩᱯ ᱨᱮ᱾ ᱟᱢ ᱛᱷᱚᱲᱟ ᱜᱟᱱ ᱟᱢ ᱥᱮᱫ ᱠᱷᱚᱱ ᱢᱤᱫ ᱵᱟᱨ ᱠᱟᱛᱷᱟ ᱞᱟᱹᱭ ᱟᱸᱡᱚᱢ ᱟᱵᱚᱱ ᱢᱮ᱾ ᱟᱢᱟᱜ ᱪᱮᱫ ᱪᱮᱫ ᱠᱩᱠᱢᱩ ᱱᱚᱣᱟ ᱟᱵᱚ ᱥᱟᱱᱛᱟᱲᱤ ᱵᱚᱭᱦᱟ ᱞᱟᱹᱜᱤᱫ ᱮᱢ ᱠᱩᱠᱢᱩ ᱛᱟᱞᱟᱣ ᱟᱠᱟᱫ ᱛᱟᱵᱚᱱ, ᱢᱟ ᱛᱷᱚᱲᱟ ᱞᱟᱹᱭ ᱟᱸᱡᱚᱢ ᱵᱚᱱ ᱢᱮ᱾ ᱟᱹᱰᱤ ᱢᱟᱱᱚᱛᱟᱱ ᱱᱚᱣᱟ ᱵᱟᱦᱟ ᱯᱚᱨᱚᱵᱽ ᱟᱹᱨᱤᱪᱟᱹᱞᱤ ᱟᱠᱷᱲᱟ ᱯᱟᱦᱴᱟ ᱨᱮ ᱱᱚᱣᱟ ᱠᱟᱨ ᱵᱤᱸᱜᱷᱟᱹ ᱨᱮᱱ ᱢᱟᱹᱡᱷᱤ ᱵᱟᱵᱟ, ᱠᱟᱨ ᱵᱤᱸᱜᱷᱟᱹ ᱨᱮᱱ ᱱᱟᱭᱠᱮ ᱵᱟᱵᱟ, ᱠᱟᱨ ᱵᱤᱸᱜᱷᱟᱹ ᱨᱮᱱ ᱡᱚᱜᱽ ᱯᱟᱨᱟᱱᱤᱠ ᱵᱟᱵᱟ, ᱟᱨ ᱡᱟᱦᱟᱸ ᱱᱚᱣᱟ ᱥᱤᱠᱷᱱᱟᱹᱛ ᱟᱠᱷᱲᱟ ᱠᱚ ᱮᱦᱚᱵ ᱠᱟᱫ ᱛᱟᱵᱚᱱ ᱠᱷᱮᱨᱣᱟᱲ ᱥᱟᱶᱛᱟ ᱟᱵᱷᱮᱱ ᱵᱟᱹᱭᱥᱤ ᱨᱟᱢᱜᱚᱲ ᱟᱨ ᱟᱥᱮᱠᱟ ᱡᱮᱞᱟ ᱠᱚᱢᱤᱴᱤ ᱫᱩᱢᱠᱟᱹ ᱨᱮᱭᱟᱜ ᱢᱚᱧᱪ ᱨᱮ ᱟᱠᱷᱲᱟ ᱨᱮ ᱤᱧ ᱢᱟᱱᱪᱟᱸᱫᱽ ᱦᱟᱸᱥᱫᱟ ᱢᱟᱯᱟᱱᱡᱷᱤ ᱠᱚᱣᱟᱜ ᱵᱟᱦᱟ ᱥᱟᱹᱜᱩᱱ ᱡᱚᱦᱟᱨ᱾ ᱟᱨ ᱤᱧᱟᱹᱜ ᱠᱷᱟᱴᱚ ᱩᱯᱨᱩᱢᱤᱧ ᱞᱟᱹᱭᱟ, ᱤᱧ ᱦᱩᱭᱩᱜ ᱠᱟᱱᱟ ᱢᱟᱱᱪᱟᱸᱫᱽ ᱦᱟᱸᱥᱫᱟ, ᱟᱛᱳ ᱫᱚ ᱠᱚᱢᱚᱨᱥᱤ, ᱟᱨ ᱯᱚᱧᱪᱟᱭᱮᱛ ᱫᱚ ᱢᱟᱹᱭᱥᱟᱹᱴᱤ ᱠᱚ ᱢᱮᱛᱟᱜ ᱠᱟᱱᱟ, ᱢᱮᱱᱠᱷᱟᱱ ᱟᱥᱚᱞ ᱰᱟᱠ ᱚᱲᱟᱜ ᱫᱚ ᱛᱟᱞᱮ ᱫᱚ ᱠᱟᱱᱟ ᱛᱟᱲᱰᱤᱦᱟᱹ, ᱡᱟᱦᱟᱸ ᱫᱚ ᱵᱟᱹᱜᱤ ᱵᱟᱵᱟᱣᱟᱜ ᱟᱛᱳ ᱠᱟᱱᱟ᱾ ᱩᱱᱤ ᱨᱮᱱ ᱜᱚᱲᱚᱢ ᱠᱚᱲᱟ, ᱟᱞᱮ ᱨᱮᱱ ᱵᱚᱝᱥᱚ ᱠᱟᱱ ᱜᱮᱭᱟ᱾ ᱟᱨ ᱛᱷᱟᱱᱟ ᱫᱚ ᱯᱟᱛᱷᱟᱨᱜᱟᱢᱟ, ᱡᱤᱞᱟᱹ ᱜᱳᱰᱰᱟ, ᱥᱟᱱᱛᱟᱞ ᱯᱟᱨᱜᱟᱱᱟ ᱡᱷᱟᱲᱠᱷᱚᱸᱰ ᱫᱚ ᱨᱚᱨᱚᱲ ᱜᱮ ᱦᱩᱭᱩᱜᱼᱟ᱾ ᱟᱫᱚ ᱱᱚᱣᱟ ᱵᱟᱦᱟ ᱯᱚᱨᱚᱵᱽ ᱫᱚ ᱟᱹᱰᱤ ᱜᱮ ᱞᱟᱹᱠᱛᱤ ᱠᱟᱱᱟ, ᱱᱚᱝᱠᱟᱱᱟᱜ ᱠᱟᱹᱢᱤ ᱦᱚᱨᱟ ᱫᱚ ᱟᱹᱰᱤ ᱞᱟᱹᱠᱛᱤ ᱠᱟᱱᱟ᱾ ᱡᱮᱞᱮᱠᱟ ᱥᱠᱩᱞ ᱠᱚᱞᱮᱡᱽ ᱪᱟᱞᱟᱜ ᱠᱟᱱᱟ, ᱱᱚᱣᱟ ᱦᱚᱸ ᱥᱤᱠᱷᱱᱟᱹᱛ ᱟᱠᱷᱲᱟ ᱠᱟᱱ ᱛᱟᱵᱚᱱᱟ᱾ ᱛᱮᱦᱮᱧ ᱟᱵᱚᱣᱟᱜ ᱮᱱᱮᱡ ᱥᱮᱨᱮᱧ, ᱞᱟᱭᱼᱞᱟᱠᱪᱟᱨ, ᱫᱷᱚᱨᱚᱢ ᱠᱷᱚᱱ ᱫᱷᱚᱨᱚᱢ ᱪᱤᱱᱦᱟᱹ, 12 ᱯᱟᱹᱨᱤᱥ, ᱟᱵᱚᱨᱮᱱ ᱢᱟᱹᱡᱷᱤ ᱱᱟᱭᱠᱮ, ᱱᱚᱜᱼᱚᱭ ᱡᱮ ᱢᱮᱱᱟᱜ ᱛᱟᱵᱚᱱ, ᱦᱚᱨᱚᱜ ᱵᱟᱸᱫᱮ ᱢᱮᱱᱟᱜ ᱛᱟᱵᱚᱱ, ᱱᱚᱜᱼᱚ ᱱᱚᱣᱟ ᱜᱮ ᱟᱵᱚᱣᱟᱜ ᱩᱯᱨᱩᱢ᱾ ᱱᱚᱣᱟ ᱵᱚᱱ ᱟᱫ ᱞᱮᱠᱷᱟᱡ, ᱱᱚᱣᱟ ᱵᱚᱱ ᱦᱤᱲᱤᱧ ᱞᱮᱠᱷᱟᱡ, ᱱᱚᱣᱟ ᱵᱚᱱ ᱫᱮᱭᱟ ᱜᱤᱰᱤ ᱞᱮᱠᱷᱟᱡ ᱟᱵᱚ ᱵᱚᱱ ᱟᱫᱚᱜᱼᱟ᱾ ᱟᱫᱚ ᱞᱟᱹᱭ ᱨᱮᱭᱟᱜ ᱢᱟ ᱟᱭᱢᱟ ᱠᱟᱛᱷᱟ᱾ ᱟᱫᱚ ᱟᱵᱚ ᱥᱟᱱᱛᱟᱲ ᱯᱟᱨᱜᱟᱱᱟ ᱨᱮ ᱟᱹᱰᱤᱜᱟᱱ ᱟᱹᱠᱤᱞᱟᱱ ᱦᱚᱲ ᱠᱚ ᱦᱩᱭ ᱟᱠᱟᱱ ᱛᱟᱵᱚᱱᱟ᱾ ᱟᱫᱚ ᱥᱟᱱᱛᱟᱲ ᱯᱟᱨᱜᱟᱱᱟ ᱫᱚ ᱟᱹᱰᱤ ᱛᱮ ᱱᱟᱹᱢᱤ ᱜᱨᱟᱢᱤ ᱠᱟᱱ ᱛᱟᱵᱚᱱᱟ᱾ ᱱᱚᱣᱟ ᱫᱤᱥᱚᱢ ᱠᱟᱱᱟ, ᱫᱤᱥᱚᱢ, ᱱᱚᱣᱟ ᱫᱚ ᱡᱟᱦᱟᱱ ᱮᱞᱟᱠᱟ ᱫᱚ ᱵᱟᱝ ᱠᱟᱱᱟ᱾ ᱟᱫᱚ ᱱᱚᱣᱟ ᱢᱟ ᱵᱟᱦᱟ ᱯᱚᱨᱚᱵᱽ ᱠᱟᱱ ᱛᱟᱵᱚᱱ, ᱵᱟᱦᱟ ᱯᱚᱨᱚᱵᱽ ᱞᱟᱹᱭ ᱨᱮᱭᱟᱜ ᱢᱟ ᱟᱭᱢᱟ ᱢᱮᱱᱟᱜᱼᱟ᱾ ᱟᱫᱚ ᱱᱟᱥᱮᱭᱟᱜ ᱜᱤᱧ ᱞᱟᱹᱭᱟ᱾ ᱚᱱᱟ ᱵᱟᱦᱟ ᱵᱟᱦᱟ ᱰᱟᱦᱟᱨ ᱥᱮᱨᱮᱧ, ᱡᱟᱦᱟᱸ ᱫᱚ ᱱᱟᱭᱠᱮ ᱵᱟᱵᱟ ᱡᱟᱦᱮᱨ ᱛᱮᱠᱚ ᱤᱫᱤᱭᱮ ᱡᱚᱠᱷᱮᱡ ᱠᱩᱲᱤ ᱠᱚᱲᱟ ᱠᱚ ᱮᱱᱮᱡ ᱥᱮᱨᱮᱧ ᱤᱫᱤᱭᱟ᱾ ᱟᱨ ᱠᱚ ᱢᱮᱱᱟ ᱟᱵᱚ ᱥᱟᱱᱛᱟᱲ ᱥᱚᱢᱟᱡᱽ ᱨᱮᱫᱚ, ᱠᱷᱮᱨᱣᱟᱲ ᱥᱚᱢᱟᱡᱽ ᱥᱟᱶᱛᱟ ᱨᱮᱫᱚ ᱟᱭᱳ ᱦᱚᱲ ᱫᱚ ᱩᱱ ᱦᱤᱞᱳᱜ ᱠᱚ ᱪᱟᱞᱟᱜᱼᱟ, ᱵᱟᱦᱟ ᱢᱚᱛᱚ ᱜᱮᱠᱚ ᱪᱟᱞᱟᱜᱼᱟ᱾ ᱟᱫᱚ ᱚᱱᱮ ᱠᱚ ᱥᱮᱨᱮᱧ ᱤᱫᱤᱭᱟ, ᱥᱮᱨᱮᱧ ᱡᱚᱠᱷᱮᱱ ᱟᱹᱰᱤ ᱨᱟᱹᱥᱠᱟᱹ᱾ ᱵᱟᱵᱚᱱ ᱨᱩᱭᱟ, ᱠᱤᱪᱷᱩ ᱥᱚᱢᱚᱭ ᱱᱟᱦᱟᱜ ᱟᱨ ᱚᱱᱛᱮ ᱠᱟᱴᱟᱜᱼᱟ᱾ ᱮᱠᱮᱱ ᱱᱟᱥᱮᱭᱟᱜ ᱤᱧ ᱞᱟᱹᱭᱮᱫ ᱠᱟᱱᱟ᱾ ᱚᱱᱟ ᱵᱟᱦᱟ ᱰᱟᱦᱟᱨ᱾ ᱤ ᱛᱟᱦᱟᱨᱤ ᱛᱟᱱᱟᱱᱟ ᱛᱟᱨᱱᱟ ᱛᱟᱦᱟᱨᱤ ᱛᱟᱨᱮ, ᱤ ᱛᱟᱦᱟᱨᱤ ᱛᱟᱱᱟᱱᱟ ᱛᱟᱨᱱᱟ ᱱᱟ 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 ᱦᱚ᱾ ᱤ ᱛᱟᱦᱟᱨᱤ ᱛᱟᱱᱟᱱᱟ ᱛᱟᱨᱱᱟ ᱛᱟᱦᱟᱨᱤ ᱛᱟᱨᱮ, ᱤ ᱛᱟᱦᱟᱨᱤ ᱛᱟᱱᱟᱱᱟ ᱛᱟᱨᱱᱟ ᱱᱟ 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 ᱦᱚ᱾ ᱤ ᱟᱭᱱᱤ ᱜᱟᱹᱭ ᱵᱟᱹᱭᱱᱤ ᱜᱟᱹᱭ ᱢᱟᱦᱟ ᱥᱩᱱᱫᱚᱨ ᱵᱟᱹᱭᱱᱤ ᱜᱟᱹᱭ ᱫᱚ, ᱥᱩᱭ ᱞᱮᱠᱟᱱ ᱥᱩᱭᱞᱤ ᱜᱟᱹᱭ ᱢᱟᱦᱟ ᱥᱩᱱᱫᱚᱨ ᱵᱟᱹᱭᱱᱤ ᱜᱟᱹᱭ ᱫᱚ᱾ ᱱᱩᱭ ᱠᱟᱹᱨᱤ ᱜᱟᱹᱭ ᱛᱟᱞᱮ ᱱᱟᱹᱰᱤ ᱜᱮ ᱥᱟᱹᱵᱩᱛ, ᱱᱩᱭ ᱠᱟᱹᱨᱤ ᱜᱟᱹᱭ ᱛᱟᱞᱮ ᱱᱟᱹᱰᱤ ᱜᱮ ᱥᱟᱹᱵᱩᱛ᱾ ᱥᱤᱧ ᱵᱤᱨᱮ ᱱᱟᱹᱛᱤᱧᱟ ᱢᱚᱬᱮ ᱯᱟᱣᱟᱭ ᱛᱚᱣᱟᱭᱟ, ᱥᱩᱭ ᱞᱮᱠᱟᱱ ᱥᱩᱭᱞᱤ ᱞᱮᱠᱟᱱ ᱢᱟᱦᱟ ᱥᱩᱱᱫᱚᱨ ᱵᱟᱹᱭᱱᱤ ᱜᱟᱹᱭ ᱫᱚ, ᱢᱟᱦᱟ ᱥᱩᱱᱫᱚᱨ ᱵᱟᱹᱭᱱᱤ ᱜᱟᱹᱭ ᱫᱚ᱾ ᱟᱫᱚ ᱱᱚᱣᱟ ᱨᱮᱭᱟᱜ ᱨᱩ ᱦᱚᱸ ᱢᱮᱱᱟᱜᱼᱟ᱾ ᱫᱟᱹᱱᱤᱧ ᱦᱤᱛᱟᱝ ᱫᱟᱝ ᱛᱟᱝ ᱛᱟᱝ, ᱫᱟᱹᱱᱤᱧ ᱦᱤᱛᱟᱝ ᱦᱩᱰᱩᱠᱩ ᱰᱩᱵᱩᱠᱩ ᱦᱩᱰᱩᱠᱩ ᱰᱩᱵᱩᱠ, ᱱᱚᱜᱼᱚ ᱱᱚᱝᱠᱟ ᱢᱮᱱᱟᱜ ᱛᱟᱵᱚᱱᱟ᱾ ᱟᱫᱚ ᱱᱚᱣᱟ ᱵᱚᱱ ᱦᱤᱲᱤᱧ ᱤᱫᱤᱭᱮᱫ ᱠᱟᱱ᱾ ᱟᱫᱚ ᱤᱧ ᱫᱚ ᱤᱧᱟᱹᱜ ᱚᱲᱟᱜ ᱨᱮ ᱛᱤᱨᱭᱳ, ᱵᱟᱱᱟᱢ, ᱢᱩᱨᱞᱤ ᱡᱚᱛᱚ ᱜᱮ ᱢᱮᱱᱟᱜ ᱛᱤᱧᱟᱹ, ᱛᱩᱢᱫᱟᱜ ᱴᱟᱢᱟᱠ ᱢᱟ ᱵᱟᱵᱟᱨ ᱡᱩᱨᱤ ᱢᱮᱱᱟᱜ ᱛᱤᱧᱟᱹ᱾ ᱟᱨ ᱜᱚᱴᱟ ᱫᱤᱥᱚᱢ ᱨᱮᱱ ᱤᱧ ᱴᱷᱮᱱ ᱠᱚ ᱪᱟᱞᱟᱜᱼᱟ, ᱵᱟᱝᱞᱟᱫᱮᱥ ᱦᱚᱸ ᱠᱚ ᱦᱤᱡᱩᱜ ᱜᱮ, ᱱᱮᱛᱟᱨ ᱫᱤᱞᱞᱤ, ᱵᱳᱢᱵᱟᱭ ᱨᱮ ᱜᱮᱠᱚ ᱦᱤᱡᱩᱜᱼᱟ, ᱢᱟᱹᱦᱱᱟᱹ ᱢᱟᱹᱦᱱᱟᱹ ᱠᱚ ᱦᱤᱡᱩᱜᱼᱟ᱾ ᱟᱫᱚ ᱚᱱᱠᱟ ᱜᱮ ᱟᱨᱦᱚᱸ ᱨᱩᱣᱟᱹᱲ ᱡᱚᱠᱷᱚᱱ ᱱᱟᱦᱟᱜ ᱵᱟᱦᱟ ᱰᱟᱦᱟᱨ ᱢᱮᱱᱟᱜ ᱛᱟᱵᱚᱱᱟ, ᱟᱫᱚ ᱚᱱᱟ ᱫᱚ ᱨᱩᱣᱟᱹᱲ ᱥᱮ ᱜᱟᱱᱚᱜᱼᱟ᱾ ᱛᱤ ᱛᱟᱦᱟᱨᱤ ᱛᱟ ᱱᱟᱱᱟ ᱛᱟᱨᱮ ᱱᱟ ᱛᱟᱦᱟᱨᱤ ᱛᱟᱨᱮ, ᱱᱟᱱᱟ ᱛᱟᱨᱮ ᱱᱟ ᱛᱟᱦᱟᱨᱤ ᱛᱟ ᱱᱟ ᱱᱟᱱᱟ ᱦᱚ, ᱛᱟᱦᱟᱨᱤ ᱛᱟ ᱱᱟᱱᱟ ᱛᱟᱨᱮ ᱱᱟ ᱛᱟᱦᱟᱨᱤ ᱛᱟᱨᱮ, ᱛᱟᱦᱟᱨᱤ ᱛᱟ ᱱᱟᱱᱟ ᱛᱟᱨᱮ ᱱᱟ ᱱᱟᱱᱟ ᱦᱚ᱾ ᱦᱟᱲᱟᱢ ᱠᱟᱰᱟᱭ ᱡᱚᱵᱮᱭᱮᱱᱟ ᱥᱤᱧᱟᱹ ᱱᱟᱹᱭ ᱨᱮ, ᱥᱤᱧᱟᱹ ᱱᱟᱹᱭ ᱨᱮ, ᱢᱟᱱᱟ ᱵᱟᱦᱟ ᱱᱟᱹᱭ ᱨᱮ᱾ ᱦᱟᱲᱟᱢ ᱠᱟᱰᱟᱭ ᱡᱚᱵᱮᱭᱮᱱᱟ ᱥᱤᱧᱟᱹ ᱱᱟᱹᱭ ᱨᱮ, ᱥᱤᱧᱟᱹ ᱱᱟᱹᱭ ᱨᱮ, ᱢᱟᱱᱟ ᱵᱟᱦᱟ ᱱᱟᱹᱭ ᱨᱮ᱾ ᱟᱫᱚ ᱱᱚᱣᱟ ᱠᱚᱫᱚ ᱱᱤᱛᱟᱜ ᱥᱮᱨᱮᱧ ᱫᱚ ᱵᱟᱝ ᱠᱟᱱᱟ, ᱛᱤᱱᱟᱹᱜ ᱥᱮᱫᱟᱭ ᱠᱷᱚᱱ ᱠᱚ ᱥᱮᱨᱮᱧ ᱟᱹᱜᱩ ᱟᱠᱟᱫᱼᱟ᱾ ᱟᱫᱚ ᱟᱞᱮ ᱯᱟᱛᱷᱟᱨᱜᱟᱢᱟ ᱮᱞᱟᱠᱟ ᱨᱮ, ᱜᱚᱰᱟ ᱮᱞᱟᱠᱟ ᱨᱮ ᱱᱚᱜᱼᱚ ᱱᱚᱝᱠᱟᱱᱟᱜ ᱟᱠᱷᱲᱟ ᱞᱮ ᱫᱚᱦᱚᱭᱟ, ᱥᱤᱠᱷᱱᱟᱹᱛ ᱟᱠᱷᱲᱟ ᱞᱮ ᱫᱚᱦᱚᱭᱟ᱾ ᱦᱚᱲ ᱫᱚ ᱠᱚᱢ ᱜᱮᱞᱮ ᱛᱟᱦᱮᱱᱟ, ᱢᱮᱱᱠᱷᱟᱱ ᱠᱮᱞᱟᱥ ᱞᱮ ᱫᱚᱦᱚᱭᱟ, ᱵᱚᱞᱮ ᱚᱱᱟ ᱥᱠᱩᱞ ᱞᱮᱠᱟ ᱞᱮ ᱫᱚᱦᱚᱭᱟ᱾ ᱟᱫᱚ ᱱᱚᱜᱼᱚ ᱱᱚᱣᱟ ᱠᱚ ᱚᱠᱛᱮ ᱨᱮᱧ ᱪᱮᱫ ᱟᱠᱟᱫ ᱱᱚᱣᱟ ᱠᱚ ᱡᱤᱱᱤᱥ ᱫᱚ᱾ ᱟᱨ ᱟᱵᱚᱨᱮᱱ ᱟᱹᱠᱤᱞᱟᱱ ᱦᱚᱲ, ᱱᱚᱣᱟ ᱫᱚ ᱱᱤᱛᱟᱜ ᱥᱮᱨᱮᱧ ᱫᱚ ᱵᱟᱝ ᱠᱟᱱᱟ᱾ ᱛᱤᱨᱮ ᱵᱟᱠᱚ ᱢᱮᱱᱟ ᱥᱳᱨ ᱢᱚᱱᱰᱚᱞ, ᱟᱫᱚ ᱱᱚᱜᱼᱚ ᱱᱚᱣᱟ ᱥᱳᱨ ᱢᱚᱱᱰᱚᱞ ᱫᱚ ᱟᱵᱚᱨᱮᱱ ᱦᱟᱲᱟᱢ ᱦᱟᱯᱲᱟᱢ ᱯᱩᱨᱵᱚᱡᱽ ᱠᱚ ᱵᱟᱰᱟᱭ ᱠᱟᱱ ᱛᱟᱦᱮᱱᱟ᱾ ᱡᱮᱞᱮᱠᱟ ᱱᱟᱜᱮᱨ ᱢᱟ ᱱᱟᱜᱮᱨ ᱦᱚ, ᱯᱤᱨᱤᱜᱚᱨ ᱱᱟᱜᱮᱨ ᱦᱚ, ᱛᱚ ᱪᱟᱠᱮᱨ ᱢᱟ ᱪᱟᱠᱮᱨ, ᱠᱮᱣᱥᱟᱨᱤ ᱨᱮ ᱨᱟᱹᱭ ᱫᱚ᱾ ᱟᱫᱚ ᱱᱚᱜᱼᱚᱭ ᱡᱮ ᱥᱮᱨᱢᱟ ᱨᱮᱠᱚ ᱟᱹᱪᱩᱨᱚᱜ ᱠᱟᱱ ᱤᱯᱤᱞ ᱠᱚ, ᱥᱮᱨᱢᱟ ᱠᱚ ᱱᱩᱠᱩ, ᱱᱚᱜᱼᱚ ᱱᱚᱣᱟ ᱠᱚ ᱠᱟᱛᱷᱟᱭ ᱞᱟᱹᱭᱮᱫ ᱠᱟᱱᱟ᱾ ᱛᱚᱠᱚᱭ ᱢᱮ ᱫᱚᱭ ᱫᱚᱦᱚᱭᱮᱫᱟ ᱯᱤᱲᱤᱜᱚᱨ ᱱᱟᱜᱮᱨ ᱫᱚ, ᱛᱚᱠᱚᱭ ᱢᱮ ᱫᱚᱭ ᱫᱚᱦᱚᱭᱮᱫᱟ ᱟᱛᱟᱝᱟ, ᱛᱚᱠᱚᱭ ᱢᱮ ᱫᱚᱭ ᱟᱛᱟᱝᱟ ᱦᱚ ᱠᱤᱥᱟᱹᱨᱤ ᱨᱮ ᱫᱟᱹᱭ ᱫᱚ᱾ ᱢᱚᱬᱮ ᱠᱚᱠᱚ ᱫᱚᱦᱚᱭᱮᱫᱟ ᱯᱤᱲᱤᱜᱚᱨ ᱱᱟᱜᱮᱨ ᱫᱚ, ᱡᱟᱦᱮᱱ ᱮᱨᱟᱭ ᱱᱟᱛᱟᱝᱟ ᱦᱚ ᱠᱮᱣᱥᱟᱨᱤ ᱨᱟᱹᱭ ᱫᱚ᱾ ᱥᱟᱨ ᱞᱮᱨᱮ ᱥᱟᱹᱜᱩᱱ ᱞᱮᱨᱮ ᱵᱤᱨ ᱫᱤᱥᱚᱢ ᱫᱚ ᱫᱟᱬᱟᱛᱮ ᱫᱟᱬᱟᱛᱮ ᱟᱹᱪᱩ ᱞᱮ ᱦᱚ ᱟᱹᱛᱩ ᱢᱟ ᱰᱤᱦᱟᱹ᱾ ᱟᱫᱚ ᱱᱚᱣᱟ ᱫᱚ ᱟᱹᱰᱤ ᱜᱟᱱ ᱡᱤᱱᱤᱥ ᱟᱹᱰᱤ ᱥᱮᱫᱟᱭ ᱨᱮᱭᱟᱜ ᱥᱮᱨᱮᱧ ᱠᱟᱱᱟ᱾ ᱟᱫᱚ ᱱᱚᱜᱼᱚ ᱱᱚᱣᱟ ᱠᱚ ᱡᱤᱱᱤᱥ ᱜᱮ ᱟᱵᱚ ᱫᱚ ᱨᱩᱠᱷᱤᱭᱟᱹ ᱫᱚᱦᱚᱭ ᱨᱮᱭᱟᱜ ᱠᱟᱱ ᱛᱟᱵᱚᱱᱟ, ᱡᱚᱜᱟᱣ ᱫᱚᱦᱚᱭ ᱨᱮᱭᱟᱜ ᱠᱟᱱ ᱛᱟᱵᱚᱱᱟ᱾ ᱱᱤᱛ ᱢᱟ ᱥᱟᱱᱛᱟᱲᱤ ᱵᱤᱥᱚᱭ ᱢᱟ ᱟᱵᱚ ᱢᱟ ᱵᱤᱰᱤᱳᱢ ᱵᱟᱱᱟᱣ ᱨᱮᱦᱚᱸ ᱥᱟᱱᱛᱟᱲᱤ ᱚᱞ ᱢᱮ, ᱥᱤᱳᱢ ᱵᱟᱱᱟᱣ ᱨᱮᱦᱚᱸ ᱥᱟᱱᱛᱟᱲ ᱚᱞ ᱢᱮ, ᱛᱤᱦᱤᱧ ᱠᱚ ᱠᱟᱹᱨᱤ ᱠᱷᱟᱱ ᱫᱚ ᱚᱱᱟ ᱠᱤᱛᱟᱹᱵ ᱜᱮ ᱵᱟᱝ ᱧᱟᱢᱚᱜ ᱠᱟᱱᱟ᱾ ᱟᱫᱚ ᱱᱚᱜᱼᱚᱭ ᱚᱠᱟ ᱯᱷᱤᱞᱤᱢ ᱠᱚ ᱩᱪᱷᱟᱹᱱᱮᱫ ᱠᱟᱱ, ᱤᱭᱩᱴᱤᱭᱩᱵ ᱠᱚ ᱩᱪᱷᱟᱹᱱᱮᱫ ᱠᱟᱱ, ᱛᱤᱦᱤᱧ ᱜᱟᱯᱟ ᱫᱚ ᱵᱟᱦᱟ ᱨᱮᱱᱟᱜ ᱚᱠᱛᱮ ᱠᱟᱱ ᱛᱟᱵᱚᱱᱟ, ᱵᱟᱦᱟ ᱨᱮᱱᱟᱜ ᱪᱟᱸᱫᱳ ᱠᱟᱱᱟ, ᱯᱷᱟᱹᱜᱩᱱ ᱪᱟᱸᱫᱳ ᱠᱟᱱᱟ᱾ ᱟᱫᱚ ᱛᱤᱱᱟᱹᱜ ᱜᱟᱱ ᱵᱟᱦᱟ ᱯᱚᱨᱚᱵᱽ ᱨᱮᱭᱟᱜ ᱥᱮ ᱵᱟᱦᱟ ᱨᱮᱭᱟᱜ ᱠᱟᱛᱷᱟ ᱩᱪᱷᱟᱹᱱᱚᱜ ᱠᱟᱱ ᱛᱟᱵᱚᱱᱟ, ᱵᱟᱝ ᱜᱮ ᱩᱪᱷᱟᱹᱱᱚᱜ ᱠᱟᱱ ᱛᱟᱵᱚᱱᱟ᱾ ᱪᱮᱫ ᱚᱸᱰᱮ ᱠᱚ ᱞᱟᱹᱭ ᱠᱮᱫ, ᱟᱫᱚ ᱚᱱᱟ ᱚᱱᱠᱟ, ᱟᱫᱚ ᱱᱚᱜᱼᱚ ᱱᱚᱝᱠᱟ ᱫᱚ ᱟᱵᱚ ᱵᱚᱱ ᱛᱟᱭᱚᱢ ᱪᱟᱵᱟᱜ ᱠᱟᱱᱟ᱾ ᱟᱨ ᱵᱟᱦᱟ ᱯᱚᱨᱚᱵᱽ ᱪᱮᱫᱟᱜ ᱚᱢᱚᱱ ᱮᱱᱟ, ᱚᱱᱟ ᱢᱟᱵᱚᱱ ᱱᱩᱠᱩ ᱜᱩᱨᱩ ᱠᱚ ᱞᱟᱹᱭ ᱠᱮᱫ, ᱛᱤᱨᱮ ᱟᱵᱚ ᱢᱟᱱᱣᱟ ᱟᱨ ᱱᱚᱣᱟ ᱥᱤᱨᱡᱚᱱ ᱨᱮ, ᱯᱨᱚᱠᱨᱤᱛᱤ ᱨᱮ ᱟᱹᱰᱤ ᱟᱸᱴ ᱵᱮᱢᱟᱱᱚᱛ ᱰᱷᱮᱨ ᱮᱱᱟ, ᱩᱱ ᱨᱮᱜᱮ ᱵᱟᱦᱟ ᱯᱚᱨᱚᱵᱽ ᱨᱮᱱᱟᱜ ᱠᱟᱛᱷᱟ ᱫᱚ ᱨᱟᱠᱟᱵ ᱟᱠᱟᱱᱟ᱾ ᱟᱨ ᱱᱚᱜᱼᱚᱭ ᱯᱟᱯ ᱥᱮᱸᱜᱮᱞ ᱡᱟᱦᱟᱸ ᱦᱩᱭ ᱞᱮᱱ, ᱦᱚᱲ ᱵᱚᱱ ᱛᱤᱨᱟᱹᱜ ᱵᱤᱨᱟᱹᱜ ᱪᱟᱵᱟ ᱞᱮᱱᱟ, ᱡᱮᱨᱮᱫ ᱪᱟᱵᱟ ᱞᱮᱱᱟ᱾ ᱟᱫᱚ ᱚᱱᱟ ᱨᱮᱱᱟᱜ ᱠᱤᱥᱟᱹ ᱢᱟ ᱢᱮᱱᱟᱜ ᱜᱮ᱾ ᱟᱫᱚ ᱱᱚᱜᱼᱚ ᱱᱚᱝᱠᱟ ᱛᱮ ᱵᱟᱦᱟ ᱯᱚᱨᱚᱵᱽ ᱫᱚ ᱮᱛᱚᱦᱚᱵ ᱠᱟᱱ ᱛᱟᱵᱚᱱᱟ᱾ ᱟᱫᱚ ᱵᱟᱦᱟ ᱯᱚᱨᱚᱵᱽ ᱨᱮ ᱵᱟᱦᱟ, ᱟᱫᱚ ᱛᱮᱦᱮᱧ ᱫᱚ ᱟᱸᱡᱚᱢ ᱟᱠᱟᱫ ᱟᱹᱧ, ᱢᱟ ᱥᱩᱪᱚᱱᱟ ᱠᱚᱨᱮ ᱧᱮᱞ ᱟᱠᱟᱫᱼᱟ, 4000, 5000᱾ ᱟᱫᱚ ᱩᱱᱠᱩ ᱫᱚ ᱵᱟᱹᱵᱩ ᱱᱚᱰᱮ ᱜᱮᱵᱚᱱ ᱮᱱᱮᱡ ᱦᱚᱪᱚ ᱠᱚᱣᱟ ᱱᱟᱹᱴᱩ ᱵᱟᱹᱵᱩ᱾ ᱵᱟᱠᱷᱟᱡ ᱚᱸᱰᱮ ᱛᱤᱱᱟᱹᱜ ᱡᱷᱟᱝ ᱡᱷᱟᱝ ᱵᱚᱱ ᱮᱱᱮᱡ ᱦᱚᱪᱚ ᱠᱚᱣᱟ᱾ ᱠᱚᱢ ᱥᱮ ᱠᱚᱢ ᱵᱟᱦᱟ ᱯᱚᱨᱚᱵᱽ ᱨᱮᱱᱟᱜ ᱱᱤᱛ ᱢᱟ ᱵᱷᱤᱰᱤᱭᱳ ᱮᱢᱟᱱ ᱪᱟᱞᱟᱜ ᱠᱟᱱᱟ, ᱤᱭᱩᱴᱤᱭᱩᱵᱽ ᱮᱢᱟᱱ ᱪᱟᱞᱟᱜ ᱠᱟᱱᱟ᱾ ᱟᱫᱚ ᱱᱚᱰᱮ ᱜᱮ ᱱᱩᱠᱩ ᱫᱚᱵᱚᱱ ᱮᱢᱟ ᱠᱚᱣᱟ, ᱱᱚᱰᱮ ᱜᱮ ᱯᱨᱟᱭᱤᱡᱽ ᱵᱚᱱ ᱮᱢᱟ ᱠᱚᱣᱟ, ᱱᱚᱰᱮ ᱜᱮ ᱮᱱᱮᱡ ᱠᱚ ᱢᱤᱫᱴᱮᱡ ᱵᱟᱨᱭᱟᱢ ᱧᱮᱞ ᱞᱮᱠᱷᱟᱱ ᱠᱚᱢ ᱥᱮ ᱠᱚᱢ ᱯᱩᱱ ᱟᱠᱷᱲᱟ ᱠᱚ ᱛᱟᱦᱮᱸ ᱠᱟᱱᱟ, ᱟᱴᱴᱤ ᱥᱮᱨᱮᱧ ᱜᱟᱱ ᱱᱚᱣᱟ ᱵᱟᱦᱟ ᱨᱮᱱᱟᱜ ᱵᱚᱱ ᱢᱤᱫᱴᱷᱮᱡ ᱫᱟᱲᱮᱭᱟᱜᱼᱟ᱾ ᱢᱟ ᱟᱫᱚ ᱱᱤᱝᱠᱟ ᱜᱤᱧ ᱨᱚᱲᱟ, ᱨᱚᱲ ᱜᱷᱟᱹᱲᱤᱡ ᱢᱟ ᱟᱹᱰᱤ ᱜᱟᱱ ᱢᱮᱱᱟᱜ᱾ ᱟᱫᱚ ᱤᱧ ᱥᱮᱫ ᱠᱷᱚᱡ ᱟᱨ ᱢᱤᱫ ᱫᱷᱟᱣ ᱜᱚᱰᱟ ᱯᱟᱦᱴᱟ ᱥᱮᱫ ᱠᱷᱚᱡ ᱵᱟᱦᱟ ᱨᱮᱭᱟᱜ ᱥᱟᱹᱜᱩᱱ ᱡᱚᱦᱟᱨᱤᱧ ᱪᱟᱞᱮᱫ ᱠᱟᱱᱟ᱾ ᱡᱚᱦᱟᱨ᱾ ᱟᱵᱚ ᱛᱟᱞᱟᱨᱮ ᱞᱟᱹᱭ ᱟᱸᱡᱚᱢ ᱟᱵᱚᱱᱟ ᱟᱵᱚᱨᱮᱱ ᱢᱟᱱᱚᱛᱟᱱ ᱢᱟᱱᱪᱚᱱ ᱦᱟᱸᱥᱫᱟ ᱢᱟᱦᱟᱥᱚᱭ, ᱜᱚᱰᱰᱟ ᱠᱷᱚᱱ ᱥᱚᱦᱚᱨ ᱥᱮᱴᱮᱨ ᱠᱟᱱ, ᱟᱭᱟᱜ ᱚᱱᱛᱚᱨ ᱨᱮᱭᱟᱜ ᱠᱟᱛᱷᱟ ᱟᱵᱚ ᱛᱟᱞᱟᱨᱮ ᱞᱟᱹᱭ ᱥᱚᱫᱚᱨ ᱠᱮᱫᱟ᱾ ᱚᱱᱟ ᱵᱟᱠᱷᱨᱟᱛᱮ ᱱᱚᱣᱟ ᱠᱷᱮᱨᱣᱟᱲ ᱥᱟᱶᱛᱟ ᱵᱮᱱᱫᱩᱥᱤ ᱥᱮᱫ ᱠᱷᱚᱱ ᱟᱭᱢᱟ ᱟᱭᱢᱟ ᱥᱟᱨᱦᱟᱣ᱾ ᱮᱱᱛᱮ ᱛᱮᱦᱮᱧ ᱟᱵᱚ ᱛᱟᱞᱟᱨᱮ ᱟᱭᱟᱜ ᱡᱟᱸᱜᱟ ᱨᱟᱹᱯᱩᱫ ᱠᱟᱛᱮ ᱥᱮ ᱦᱟᱨᱚᱱ ᱠᱚᱥᱴᱚ ᱛᱚᱦᱚᱵ ᱛᱟᱹᱠᱤᱡ ᱥᱟᱦᱟᱣ ᱠᱟᱛᱮ ᱨᱮᱦᱚᱸ ᱟᱵᱚ ᱛᱟᱞᱟᱨᱮ ᱟᱭᱟᱜ ᱫᱟᱢᱟᱱ ᱠᱟᱛᱷᱟ ᱫᱚᱦᱚᱭ ᱞᱟᱹᱜᱤᱫ ᱛᱮ ᱥᱚᱦᱚᱨ ᱥᱮᱴᱮᱨ ᱟᱠᱟᱱᱟ᱾ ᱚᱱᱟ ᱵᱟᱠᱷᱨᱟ ᱛᱮᱦᱚᱸ ᱟᱨᱦᱚᱸ ᱱᱚᱣᱟ ᱢᱟᱹᱪᱤ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱭᱢᱟ ᱠᱟᱛᱷᱟᱭ ᱞᱟᱹᱭ ᱟᱵᱚᱱᱟ, ᱥᱤᱠᱷᱟᱹᱣ ᱵᱚᱱᱟ ᱚᱱᱠᱟ ᱟᱨ ᱵᱩᱫ ᱵᱟᱛᱞᱟᱣ ᱠᱟᱛᱷᱟᱭ ᱮᱢᱟ ᱵᱚᱱᱟ ᱡᱮ ᱟᱵᱚ ᱛᱤᱦᱤᱧ ᱦᱚᱲ ᱦᱚᱯᱚᱱ ᱦᱩᱭ ᱠᱟᱛᱮ ᱟᱵᱚᱣᱟᱜ ᱯᱟᱹᱨᱥᱤ ᱵᱚᱱ ᱦᱤᱲᱤᱧ, ᱵᱟᱵᱚᱱ ᱡᱚᱜᱟᱣ ᱫᱚᱦᱚᱭ, ᱱᱚᱣᱟ ᱫᱚ ᱟᱵᱚᱣᱟᱜ ᱜᱮ ᱢᱟᱨᱟᱝ ᱜᱟᱹᱞᱛᱤ ᱠᱟᱱᱟ᱾ ᱟᱫᱚ ᱚᱱᱟ ᱤᱭᱟᱹᱛᱮ ᱱᱩᱭ ᱟᱹᱰᱤ ᱢᱚᱡᱽ ᱠᱟᱛᱷᱟᱭ ᱞᱟᱹᱭ ᱟᱸᱡᱚᱢ ᱟᱵᱚᱱᱟ᱾ ᱟᱨ ᱱᱤᱛᱚᱜ ᱫᱟᱨᱟᱭ ᱣᱟᱠᱛᱟᱜᱟᱱ ᱞᱟᱹᱜᱤᱫ ᱛᱮᱧ ᱫᱮᱞᱟᱣᱟᱭ ᱛᱟᱵᱚᱱᱟ ᱟᱵᱚ ᱛᱟᱞᱟᱨᱮ ᱦᱮᱡ ᱥᱮᱴᱮᱨ ᱟᱠᱟᱱ ᱢᱟᱱᱚᱡᱽ ᱢᱟᱨᱟᱱᱰᱤ, ᱵᱷᱚᱵᱟᱱᱤᱯᱩᱨ ᱜᱳᱰᱰᱟ ᱠᱷᱚᱱ᱾ ᱱᱩᱭ ᱫᱚ ᱟᱵᱚᱨᱮᱱ ᱥᱟᱱᱛᱟᱞᱤ ᱚᱱᱚᱞᱤᱭᱟᱹ ᱠᱟᱱᱟᱭ᱾ ᱱᱩᱭ ᱦᱚᱸ ᱚᱱᱛᱮ ᱫᱚ ᱪᱮᱫ ᱠᱚ ᱠᱤᱛᱟᱹᱵ ᱢᱮᱱᱟᱜᱼᱟ? ᱦᱮᱸ? ᱚᱱᱛᱮ ᱨᱮ ᱠᱤᱛᱟᱹᱵ? ᱮ ᱵᱟᱵᱟ ᱨᱮ, ᱢᱚᱡᱽ ᱢᱚᱡᱟᱜ ᱡᱚᱢᱟᱜ ᱡᱮ ᱱᱚᱜᱼᱚᱭ᱾ ᱪᱮᱫ ᱞᱮᱠᱟ ᱠᱤᱞᱳ? ᱮ ᱵᱟᱵᱟ ᱨᱮ, 100, 200, ᱚᱱᱟ ᱢᱟ 20 ᱴᱟᱠᱟ ᱨᱮ᱾ ᱱᱚᱣᱟ ᱠᱚ ᱠᱤᱛᱟᱹᱵ ᱠᱚ᱾ ᱵᱟᱥᱩᱫᱮᱵ ᱵᱮᱥᱨᱟ᱾ ᱮᱱᱮᱡ ᱫᱚ ᱦᱟᱸᱜ ᱛᱤ ᱨᱮᱪᱚ ᱠᱚ ᱮᱦᱚᱵ ᱛᱟᱵᱚᱱ᱾ ᱦᱮᱸ? ᱮᱱᱮᱡ᱾ ᱛᱤ ᱨᱮᱪᱚ ᱠᱚ ᱮᱦᱚᱵ ᱠᱟᱜᱼᱟ᱾ ᱚᱠᱟᱛᱮ ᱪᱟᱞᱟᱣᱱᱟ? ᱦᱟᱸᱰᱮ ᱦᱮᱡ ᱠᱟᱱᱟ ᱩᱱᱤ, ᱚᱱᱟ ᱠᱟᱱᱴᱷᱟᱲ ᱫᱟᱠᱟ ᱫᱚ ᱚᱸᱰᱮ ᱪᱟᱞᱟᱣ ᱠᱟᱱᱟ ᱯᱟᱞᱮ᱾ ᱚ᱾ ᱟᱫᱚ ᱚᱱᱟ ᱠᱚ ᱧᱮᱞ ᱠᱟᱛᱮ ᱜᱮ ᱢᱤᱫᱴᱟᱝ ᱠᱟᱛᱷᱟᱧ ᱞᱟᱹᱭ ᱟᱸᱡᱚᱢ ᱵᱚᱱᱟ᱾ ᱰᱤᱡᱮ ᱠᱚ ᱰᱟᱱᱥ ᱛᱮ, ᱤᱧ ᱫᱚ ᱚᱱᱟ ᱰᱤᱡᱮ ᱫᱚ ᱱᱚᱝᱠᱟᱧ ᱢᱮᱛᱟᱣᱟᱜᱼᱟ, ᱛᱩᱢᱫᱟᱜ ᱴᱟᱢᱟᱠ ᱠᱚᱨᱛᱟᱞ ᱥᱟᱰᱮ, ᱪᱷᱚᱝ ᱰᱩᱰᱩᱨ ᱪᱷᱚᱝ ᱰᱩᱰᱩᱨ, ᱛᱩᱢᱫᱟᱜ ᱴᱟᱢᱟᱠ ᱠᱚᱨᱛᱟᱞ ᱥᱟᱰᱤ, ᱪᱷᱚᱝ ᱰᱩᱰᱩᱨ, ᱪᱷᱚᱝ ᱰᱩᱰᱩᱨ, ᱰᱤᱡᱮ ᱥᱟᱰᱤ ᱪᱷᱤᱞᱠᱟᱹᱣ ᱟᱛᱮ ᱪᱟᱢᱠᱟ ᱪᱟᱰᱩᱨ, ᱪᱟᱢᱠᱟ ᱪᱟᱰᱩᱨ᱾ ᱛᱩᱢᱫᱟᱜ ᱴᱟᱢᱟᱠ ᱠᱚᱨᱛᱟᱞ ᱥᱟᱰᱤ, ᱪᱷᱚᱝ ᱰᱩᱰᱩᱨ, ᱪᱷᱚᱝ ᱰᱩᱰᱩᱨ, ᱰᱤᱡᱮ ᱥᱟᱰᱤ ᱪᱷᱤᱞᱠᱟᱹᱣ ᱟᱛᱮ ᱪᱟᱢᱠᱟ ᱪᱟᱰᱩᱨ, ᱪᱟᱢᱠᱟ ᱪᱟᱰᱩᱨ᱾ ᱰᱤᱡᱮ ᱰᱟᱱᱥ ᱠᱚᱲᱟ ᱠᱩᱲᱤ ᱧᱮᱞᱚᱜ ᱟᱠᱚ ᱜᱟᱢᱫᱟ ᱜᱟᱫᱩᱨ, ᱜᱟᱢᱫᱟ ᱜᱟᱫᱩᱨ᱾ ᱟᱨᱦᱚᱸ ᱠᱟᱛᱷᱟᱧ ᱢᱮᱱ ᱛᱟᱵᱚᱱᱟ, ᱟᱵᱚ ᱥᱟᱶᱛᱟ ᱨᱮᱧ ᱧᱮᱞᱮᱫ ᱠᱚᱣᱟ ᱟᱹᱰᱤ ᱟᱸᱴ ᱦᱟᱺᱰᱤ ᱠᱚ ᱧᱩᱭᱮᱫ ᱠᱟᱱᱟ᱾ ᱦᱟᱺᱰᱤ ᱧᱩ ᱧᱩ ᱛᱮ ᱟᱹᱰᱤ ᱞᱮᱠᱟ ᱩᱱᱠᱩᱣᱟᱜ ᱯᱚᱨᱤᱥᱛᱷᱤᱛᱤ ᱥᱛᱷᱤᱛᱤ ᱵᱟᱹᱲᱤᱡ ᱪᱟᱵᱟᱜ ᱠᱟᱱ ᱛᱟᱠᱚᱣᱟ᱾ ᱩᱱᱠᱩ ᱧᱮᱞ ᱠᱟᱛᱮ ᱦᱚᱸ ᱠᱟᱛᱷᱟ ᱫᱚ ᱱᱚᱝᱠᱟᱧ ᱢᱮᱱᱟ, ᱱᱤᱛ ᱦᱚᱸ ᱦᱟᱺᱰᱤ ᱜᱮ, ᱥᱮᱫᱟᱭ ᱦᱚᱲ ᱦᱚᱸ ᱦᱟᱺᱰᱤ ᱜᱮ᱾ ᱱᱤᱛ ᱦᱚᱸ ᱦᱟᱺᱰᱤ ᱜᱮ, ᱥᱮᱫᱟᱭ ᱦᱚᱲ ᱦᱚᱸ ᱦᱟᱺᱰᱤ ᱜᱮ, ᱥᱟᱱᱟᱢ ᱦᱚᱲ ᱠᱚ ᱠᱷᱮᱛ ᱟᱱᱟ, ᱟᱢ ᱫᱚ ᱤᱱᱟᱹ ᱴᱟᱺᱰᱤ ᱜᱮ᱾ ᱱᱤᱛ ᱦᱚᱸ ᱦᱟᱺᱰᱤ ᱜᱮ, ᱥᱮᱫᱟᱭ ᱦᱚᱲ ᱦᱚᱸ ᱦᱟᱺᱰᱤ ᱜᱮ, ᱥᱟᱱᱟᱢ ᱦᱚᱲ ᱠᱚ ᱠᱷᱮᱛ ᱟᱱᱟ, ᱟᱢ ᱫᱚ ᱤᱱᱟᱹ ᱴᱟᱺᱰᱤ ᱜᱮ᱾ ᱴᱟᱺᱰᱤ ᱨᱟᱜ ᱮ ᱟᱢ ᱧᱮᱞᱛᱮ, ᱢᱮᱱᱟᱭ ᱛᱤᱥᱤᱧ ᱵᱚᱫᱚᱞᱚᱜ᱾ ᱴᱟᱺᱰᱤ ᱨᱟᱜ ᱮᱫ ᱟᱢ ᱧᱮᱞᱛᱮ, ᱢᱮᱱᱟᱭ ᱛᱤᱥᱤᱧ ᱵᱚᱫᱚᱞᱚᱜ, ᱧᱩ ᱧᱩ ᱛᱮᱢ ᱞᱟᱭᱟ ᱫᱤᱱᱟᱹᱢ ᱢᱟᱹᱲᱤ ᱜᱷᱟᱴ ᱨᱮ ᱜᱷᱟᱰᱞᱚᱜ᱾ ᱡᱟᱹᱥᱛᱤ ᱵᱟᱝ ᱢᱮᱱ ᱠᱟᱛᱮ, ᱱᱤᱭᱟᱹ ᱠᱚ ᱢᱮᱱ ᱠᱟᱛᱮ ᱜᱮ ᱠᱟᱛᱷᱟ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱚᱵᱮ ᱡᱚᱛᱚ ᱠᱚᱜᱮ ᱡᱚᱦᱟᱨ᱾ ᱢᱟᱱᱚᱛᱟᱱ ᱟᱵᱚᱨᱮᱱ ᱚᱱᱚᱞᱤᱭᱟᱹ ᱥᱮ ᱚᱱᱚᱬᱦᱤᱭᱟᱹ ᱢᱟᱱᱳᱡᱽ ᱢᱟᱨᱟᱱᱰᱤ, ᱵᱚᱲᱤᱡᱳᱨ ᱜᱚᱰᱰᱟ ᱠᱷᱚᱱ ᱠᱚ ᱥᱮᱴᱮᱨ ᱠᱟᱱ, ᱩᱱᱤ ᱦᱚᱸ ᱟᱭᱟᱜ ᱠᱟᱛᱷᱟ ᱟᱹᱰᱤ ᱠᱷᱟᱴᱚ ᱛᱮᱭ ᱞᱟᱹᱭ ᱟᱸᱡᱚᱢ ᱟᱵᱚᱱᱟ᱾ ᱟᱨ ᱱᱤᱛᱚᱜ ᱟᱵᱚᱣᱟᱜ ᱦᱚᱸ ᱟᱭᱢᱟ ᱯᱨᱳᱜᱨᱟᱢ ᱢᱮᱱᱟᱜ ᱛᱟᱵᱚᱱᱟ, ᱚᱱᱟ ᱤᱭᱟᱹᱛᱮ ᱢᱤᱫ ᱜᱷᱟᱹᱲᱤᱡ ᱧᱮᱧᱮᱞ ᱥᱮ ᱟᱸᱡᱚᱢ ᱡᱚᱝ ᱵᱚᱭᱦᱟ ᱠᱚ ᱢᱤᱥᱨᱟ ᱠᱚ ᱡᱟᱦᱟᱸ ᱵᱚᱱ ᱦᱮᱡ ᱠᱟᱱᱟ, ᱟᱞᱚᱯᱮ ᱟᱹᱲᱤᱥ ᱦᱟᱛᱟᱲᱚᱜ ᱛᱟᱵᱚᱱᱟ, ᱥᱮ ᱢᱤᱫ ᱜᱷᱟᱹᱲᱤᱡ ᱚᱱᱠᱟ ᱜᱮ ᱟᱨᱦᱚᱸ ᱟᱯᱮᱭᱟᱜ ᱜᱚᱲᱚ ᱮᱢ ᱦᱟᱛᱟᱲᱚᱜ ᱛᱟᱵᱚᱱ ᱯᱮ᱾ ᱟᱨ ᱟᱭᱢᱟ ᱜᱚᱲᱚ ᱯᱮ ᱮᱢ ᱠᱟᱱᱟ, ᱚᱱᱟ ᱠᱚᱨᱮ ᱟᱭᱢᱟ ᱥᱟᱨᱦᱟᱣ᱾ ᱟᱫᱚ ᱱᱤᱛᱚᱜ ᱛᱮᱦᱮᱧ ᱟᱵᱚ ᱛᱟᱞᱟᱨᱮ ᱥᱮᱴᱮᱨ ᱢᱮᱱᱟᱭᱟ ᱥᱩᱥᱱᱤᱭᱟ ᱯᱚᱧᱪᱟᱭᱮᱛ ᱨᱮᱱ ᱩᱯ ᱢᱩᱠᱷᱤᱭᱟᱹ ᱢᱟᱱᱚᱛᱟᱱ ᱨᱚᱧᱡᱤᱛ ᱠᱩᱢᱟᱨ ᱠᱩᱸᱣᱟᱨ, ᱩᱱᱤ ᱦᱚᱸ ᱟᱡ ᱟᱭᱟᱜ ᱠᱟᱛᱷᱟ ᱟᱵᱚ ᱛᱟᱞᱟᱨᱮ ᱞᱟᱹᱭ ᱞᱟᱹᱜᱤᱫ ᱤᱧ ᱫᱮᱞᱟᱣᱟᱭ ᱠᱟᱱ ᱛᱟᱵᱚᱱᱟ᱾ कृपया आप रंजीत कुंवर जी यहाँ पर आके सभा को संबोधित करें। आज ᱱᱩᱠᱩ ᱮᱱᱮᱡ ᱠᱩᱲᱤ ᱠᱟᱱᱟ ᱠᱚ᱾ बड़ी हर्ष की बात है जो कि हमारे करबिंधा गांव के युवा वर्ग ने अपने विवेक को इस मंच के द्वारा ᱪᱮᱫ ᱟᱹᱣᱲᱤ ᱡᱮ ᱟᱹᱣᱲᱤ ᱵᱷᱤᱰᱤᱭᱳ कर रहे हैं और अपने इतिहास को वो पुनः पुनर्जीवित करने में लग गए हैं। मैं इस मंच के ओर से यह कमेटी को धन्यवाद देना चाहता हूँ कि आप जो कदम ᱴᱷᱤᱠ ᱜᱮᱭᱟ ᱵᱮᱱ? ᱦᱮᱸ, ᱮᱠᱫᱚᱢ ᱴᱷᱤᱠ᱾ ᱟᱹᱞᱤᱧ ᱯᱩᱨᱟᱹ ᱴᱷᱤᱠ ᱜᱮᱭᱟᱞᱤᱧ᱾ ᱵᱟᱥ, ᱵᱟᱥ, ᱚᱱᱠᱟ ᱜᱮᱵᱮᱱ ᱛᱟᱦᱮᱱ ᱠᱷᱟᱱ᱾ ᱱᱚᱝᱠᱟ ᱜᱮ ᱟᱨᱦᱚᱸ ᱵᱮᱱ ᱨᱚᱲ ᱮᱫᱟ? ᱴᱷᱤᱠ ᱵᱟᱠᱷᱟᱱ᱾ ᱵᱤᱲᱤ ᱠᱚᱫᱚ ᱟᱞᱚᱢ ᱦᱤᱲᱤᱧᱟ, ᱵᱤᱲᱤ ᱠᱚ ᱧᱩ ᱫᱚ ᱟᱞᱚᱢ ᱦᱤᱲᱤᱧᱟ, ᱚᱱᱠᱟ᱾ ᱦᱮᱸ, ᱵᱤᱲᱤ ᱥᱤᱜᱟᱨᱮᱴ ᱧᱩ ᱫᱚ ᱟᱞᱚᱵᱮᱱ ᱦᱤᱲᱤᱧᱟ᱾ ᱟᱢ ᱫᱚ ᱪᱮᱫ ᱠᱚ ᱥᱤᱯᱤ? ᱪᱮᱫ ᱤᱧ ᱨᱚᱲ ᱠᱮᱫᱟ ᱭᱟ? ᱦᱚᱧᱦᱟᱨᱤᱧ ᱢᱮᱱᱟ, ᱠᱚᱢ ᱥᱮ ᱠᱚᱢ ᱢᱚᱡᱽ ᱛᱮ ᱨᱚᱲ ᱢᱮ᱾ ᱦᱮᱸ ᱭᱟ, ᱟᱫᱚ ᱪᱮᱫ ᱤᱧ ᱢᱮᱱᱟ ᱛᱮᱦᱮᱧ ᱫᱚ? दो शब्द कहूंगा। हमारा परंपरा रहा है, जल जंगल जमीन से जुड़ा हुआ। तो आज यह महापर्व जो है, जिसको हिंदी में होली मिलन भी कहते हैं, ᱢᱟ ᱭᱟ, ᱧᱮᱞᱮ ᱢᱮ ᱛᱮᱧᱟᱝ ᱪᱤᱠᱟᱹᱭ ᱫᱤᱧᱟ ᱱᱩᱭ ᱫᱚ ᱭᱟ, ᱱᱩᱭ ᱫᱚ᱾ ᱵᱟᱝ, ᱟᱭᱢᱟ ᱦᱚᱲ ᱠᱚ ᱧᱮᱞ ᱠᱟᱱᱟ, ᱫᱟᱱᱟᱝ ᱨᱮ᱾ के द्वारा मनाया गया पर्व है और इतिहास इसका गवाह है कि हम लोग जल जंगल जमीन से जुड़े हुए हैं। आज यह पर्व जो मनाया जा रहा है, सबसे पहले हम लोग इसको ᱪᱤᱠᱟ ᱵᱟᱲᱟᱭᱮᱫ ᱠᱚᱣᱟᱢ ᱵᱚᱞᱮ? ᱦᱮᱸ? ᱪᱤᱠᱟ ᱵᱟᱲᱟᱭᱮᱫ ᱠᱚᱣᱟᱢ? ᱧᱮᱞ ᱦᱚᱪᱚᱭᱮᱫ ᱠᱚᱣᱟᱹᱧ᱾ जाके वृक्ष को पूजते हैं, उसके बाद उसके द्वारा ही कार्यक्रम मझीठान में आके फिर जो है जमीन ᱧᱮᱞ ᱦᱚᱪᱚᱭᱮᱫ ᱠᱚᱣᱟᱹᱧ ᱪᱮ? उसी के द्वारा जो जल जंगल जमीन के द्वारा हम लोग का कार्यक्रम होता है। यह ᱮᱱᱮᱡ ᱫᱚ ᱦᱟᱸᱜ ᱛᱤᱨᱮ ᱪᱚ ᱦᱩᱭᱩᱜᱼᱟ? पर्व हम लोगों को जुगों जुगों तक एक नया ऊर्जा और नया दिशा देने का काम करेंगे। मैं इस मंच से रामगढ़ प्रखंड ᱦᱤᱡᱩᱜ ᱠᱟᱱᱟᱭ ᱱᱟᱦᱟᱜ᱾ आए हुए और हमारे ᱚᱠᱟ ᱠᱷᱚᱱ ᱦᱮᱡ ᱠᱟᱱᱟ? ᱛᱤᱥᱮᱢ ᱦᱮᱡ ᱠᱟᱱᱟ ᱫᱩᱢᱠᱟ ᱠᱷᱚᱱ? हमारे सिपाही सर, हमारे संथाली के साहित्यकार, हमारे गोड्डा जिला से आए हुए हमारे बड़े भाई, हमारे बोआरीजोर से आए हुए हमारे मित्र, तमाम अतिथिगण को मैं सुसुनिया पंचायत की ओर से तहे दिल से धन्यवाद देना चाहता हूँ कि आप हमारे पंचायत, हमारे कड़बिंधा गांव आके अपने विवेक से, अपने विचार से जो सीख देने का काम कर रहे हैं और जो बाहा पर्व का हम लोग जो भूल गए थे, भूलने को आतुर थे, वो पुनः आपने जो है इस मंच के द्वारा पुनः हम लोगों को याद दिलाया। और मैं आशा करता हूँ यह पर्व निश्चित तौर पर पिछले वर्ष जो है इस वर्ष से बड़ी धूमधाम से मनाया जाएगा। ये मैं मंच के द्वारा ओर से यह घोषणा करता हूँ कि पिछले वर्ष यह पर्व इससे कहीं अधिक गुना ढंग से हम लोग मनाएंगे। इसमें चाहे इस पर हम लोगों को कितना भी परिश्रम करना पड़े, हम लोग आज तो रामगढ़ प्रखंड स्तर से मनाया गया है, भविष्य में इसको हम लोग दुमका जिला का एक मंच के द्वारा मनाएंगे। यही चंद शब्दों के साथ मैं फिर बाहा पर्व का आप लोगों को बहुत बहुत बधाई, धन्यवाद, जोहार, नमस्कार, जय झारखंड। बहुत बहुत रंजीत जी, आपने सभा में अपनी बहुमूल्य विचार को प्रस्तुत करने का जो काम किया, वो बहुत ही सराहनीय। और बहुत बहुत धन्यवाद। ᱱᱩᱭ ᱚᱠᱚᱭ ᱱᱤᱛᱚᱜ ᱞᱟᱹᱭ ᱟᱸᱡᱚᱢᱟᱜ ᱵᱚᱱ, ᱱᱩᱭ ᱫᱚ ᱥᱩᱥᱩᱱᱤᱭᱟᱹ ᱯᱚᱧᱪᱟᱭᱮᱛ ᱥᱮᱫ ᱠᱷᱚᱱ ᱢᱩᱠᱷᱤᱭᱟᱹ, ᱩᱯ ᱢᱩᱠᱷᱤᱭᱟᱹ ᱛᱟᱦᱮᱸ ᱠᱟᱱ ᱛᱟᱵᱚᱱᱟ᱾ ᱟᱫᱚ ᱱᱤᱛᱚᱜ ᱢᱟ ᱪᱩᱱᱟᱣ ᱟᱹᱣᱨᱤ ᱦᱤᱡᱩᱜ ᱛᱮ ᱱᱩᱭ ᱜᱮ ᱦᱮᱱᱟᱭ ᱦᱟᱛᱟᱲᱟ᱾ ᱟᱫᱚ ᱩᱱᱟᱹᱜ ᱦᱚᱲ ᱯᱟᱥᱮᱡ ᱵᱟᱵᱚ ᱵᱟᱰᱟᱭ ᱠᱟᱫᱮ ᱛᱟᱦᱮᱸᱫ᱾ ᱟᱨ ᱟᱥᱚᱜ ᱠᱟᱹᱱᱟᱹᱧ ᱦᱤᱡᱩᱜ ᱠᱟᱱ ᱫᱤᱱ, ᱜᱟᱯᱟ ᱫᱤᱱ ᱱᱩᱭ ᱟᱨ ᱢᱚᱡᱽ ᱛᱮ ᱱᱟᱦᱟᱜ ᱵᱚ ᱵᱟᱰᱟᱭᱮᱭᱟ᱾ ᱪᱮᱫᱟᱜ ᱮᱱᱛᱮ ᱱᱤᱛᱚᱜ ᱯᱨᱚᱠᱷᱚᱸᱰ ᱥᱛᱚᱨ ᱨᱮ ᱚᱠᱟ ᱡᱚᱱᱯᱨᱚᱛᱤᱱᱤᱫᱷᱤ ᱵᱮᱱᱟᱣ ᱠᱟᱛᱮ ᱚᱠᱟ ᱱᱚᱣᱟ ᱯᱚᱧᱪᱟᱭᱮᱛ ᱨᱮ ᱠᱟᱹᱢᱤ ᱠᱮᱫ, ᱟᱹᱰᱤ ᱟᱹᱰᱤ ᱥᱟᱨᱦᱟᱣ ᱚᱱᱟ ᱩᱱᱤ ᱞᱟᱹᱜᱤᱫ ᱛᱮ᱾ ᱟᱨ ᱟᱥᱚᱜ ᱠᱟᱱᱟ ᱵᱚᱱ ᱩᱱᱤ ᱟᱡ ᱥᱮᱫ ᱠᱷᱚᱱ ᱚᱠᱟ ᱠᱩᱠᱢᱩ ᱢᱮᱱᱟᱜ ᱛᱟᱭ ᱟᱨ ᱟᱵᱚ ᱯᱚᱧᱪᱟᱭᱮᱛ ᱨᱮᱱ ᱥᱮ ᱟᱵᱚ ᱯᱨᱚᱠᱷᱚᱸᱰ ᱨᱮᱱ ᱦᱚᱲ ᱩᱱᱤᱭᱟᱜ ᱠᱟᱹᱢᱤ ᱞᱟᱹᱜᱤᱫ ᱚᱠᱟ ᱵᱚ ᱥᱟᱨᱦᱟᱣ ᱠᱟᱣᱫᱮ, ᱚᱱᱟ ᱢᱮᱱ ᱞᱮᱠᱟᱛᱮ ᱩᱱᱤ ᱛᱷᱚᱲᱟ ᱜᱟᱱ ᱮᱠ ᱠᱟᱫᱟᱢ ᱪᱮᱛᱟᱱ ᱥᱮᱫ ᱪᱟᱞᱟᱜ ᱮ ᱢᱮᱱ ᱠᱟᱜᱼᱟ᱾ ᱟᱫᱚ ᱱᱤᱭᱟᱹ ᱯᱚᱧᱪᱟᱭᱮᱛ ᱥᱛᱚᱨ ᱠᱷᱚᱱ ᱦᱩᱭ ᱫᱟᱲᱮᱭᱟᱜᱼᱟ ᱛᱷᱚᱲᱟ ᱜᱟᱱ ᱟᱜᱽᱞᱟ ᱪᱩᱱᱟᱣ ᱨᱮ ᱯᱟᱥᱮᱡ ᱡᱮᱞᱟ ᱥᱛᱚᱨ ᱨᱮ ᱯᱷᱮᱰ ᱫᱟᱲᱮ ᱛᱟᱵᱚᱱᱟ᱾ ᱟᱫᱚ ᱚᱱᱟ ᱤᱭᱟᱹᱛᱮ ᱱᱚᱣᱟ ᱢᱚᱧᱪ ᱠᱷᱚᱱ ᱫᱚ ᱚᱱᱟ ᱠᱟᱛᱷᱟ ᱫᱚ ᱥᱟᱡᱟᱣ ᱫᱚ ᱵᱟᱝ ᱥᱟᱡᱟᱜ ᱠᱟᱱᱟ᱾ ᱟᱫᱚ ᱮᱱᱦᱚᱸ ᱛᱷᱚᱲᱟ ᱜᱟᱱ ᱵᱚ ᱫᱤᱥᱟᱹ ᱫᱚᱦᱚᱭᱮᱭᱟ, ᱦᱤᱡᱩᱜ ᱠᱟᱱ ᱫᱤᱱ ᱨᱮ ᱱᱩᱭ ᱞᱟᱹᱜᱤᱫ ᱛᱮ ᱛᱷᱚᱲᱟ ᱵᱚᱱ ᱠᱟᱹᱢᱤᱭᱟ ᱟᱨ ᱥᱟᱶ ᱥᱟᱶᱛᱮ ᱵᱚᱱ ᱛᱟᱲᱟᱢᱟ᱾ ᱟᱨ ᱱᱤᱭᱟᱹ ᱵᱟᱫ ᱟᱜᱽᱞᱟ ᱵᱚᱠᱛᱟ ᱫᱟᱨ ᱞᱟᱹᱜᱤᱫ ᱱᱚᱣᱟ ᱢᱚᱧᱪ ᱨᱮ ᱩᱱᱤᱭᱟᱜ ᱩᱯᱚᱥᱛᱷᱤᱛᱤ ᱦᱩᱭᱩᱜ ᱠᱟᱱ ᱛᱟᱭᱟ᱾ ᱪᱮᱫᱟᱜ ᱥᱚᱢᱚᱭ ᱵᱟᱹᱱᱩᱜᱼᱟ, ᱚᱱᱟ ᱤᱭᱟᱹᱛᱮ ᱨᱚᱨᱚᱲ ᱦᱚᱲ ᱫᱚ ᱟᱹᱰᱤ ᱟᱭᱢᱟ ᱜᱮ ᱢᱮᱱᱟᱜ ᱵᱚᱱᱟ᱾ ᱟᱫᱚ ᱫᱟᱭᱟ ᱠᱟᱛᱮ ᱤᱠᱟᱹᱧ ᱠᱷᱚᱡᱚᱜ ᱠᱟᱱᱟ ᱡᱚᱛᱚ ᱦᱚᱲ ᱴᱷᱮᱱ ᱠᱷᱚᱱ ᱡᱮ ᱮᱠᱮᱱ ᱱᱤᱛᱚᱜ ᱱᱟᱣᱟ ᱯᱮᱲᱟ ᱚᱠᱟ ᱫᱚ ᱮᱛᱚᱦᱚᱵ ᱨᱮᱠᱚ ᱦᱮᱡ ᱞᱟᱦᱟ ᱟᱠᱟᱱ ᱛᱟᱵᱚᱱ, ᱤᱧ ᱫᱚᱧ ᱢᱮᱱᱟ ᱩᱱᱠᱩ ᱜᱮ, ᱩᱱᱠᱩᱣᱟᱜ ᱠᱟᱛᱷᱟ ᱜᱮᱵᱚ ᱟᱸᱡᱚᱢᱟ ᱟᱨ ᱞᱟᱦᱟ ᱥᱮᱱᱟᱜ ᱯᱨᱳᱜᱨᱟᱢ ᱵᱚ ᱮᱦᱚᱵ ᱛᱟᱵᱚᱱᱟ᱾ ᱟᱫᱚ ᱱᱤᱭᱟᱹ ᱛᱟᱭᱚᱢ ᱵᱟᱫ ᱨᱮᱧ ᱦᱚᱦᱚᱣᱟᱭ ᱠᱟᱱ ᱛᱟᱵᱚᱱᱟ ᱵᱤᱞᱤᱭᱟᱢ ᱦᱟᱸᱥᱫᱟ, ᱫᱤᱥᱚᱢ ᱜᱚᱰᱮᱛ, ᱡᱟᱢᱛᱟᱲᱟ᱾ ᱢᱟ ᱟᱢ ᱦᱮᱡ ᱠᱟᱛᱮ ᱛᱷᱚᱲᱟ ᱟᱢᱟᱜ ᱫᱟᱢᱟᱱᱟᱜ ᱠᱟᱛᱷᱟ ᱞᱟᱹᱭ ᱟᱸᱡᱚᱢ ᱵᱚᱱ ᱢᱮ᱾ ᱛᱮᱦᱮᱧ ᱵᱟᱦᱟ ᱯᱚᱨᱚᱵᱽ ᱨᱮᱭᱟᱜ ᱥᱟᱹᱜᱩᱱ ᱚᱠᱛᱮ ᱨᱮ ᱤᱧ ᱥᱮᱱ ᱠᱷᱚᱱ ᱥᱟᱱᱟᱢ ᱠᱚ ᱡᱚᱦᱟᱨ᱾ ᱢᱟᱱᱚᱛ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱜᱟᱹᱠᱷᱩᱲ ᱚᱱᱚᱞᱤᱭᱟᱹ ᱪᱩᱱᱰᱟ ᱥᱚᱨᱮᱱ ᱥᱤᱯᱟᱹᱦᱤ, ᱨᱟᱥᱴᱨᱚᱯᱚᱛᱤ ᱯᱩᱨᱚᱥᱠᱟᱨ ᱛᱮ ᱢᱟᱱᱚᱛ ᱚᱪᱚ ᱟᱠᱟᱱ ᱢᱟᱱᱚᱛᱟᱱ ᱥᱩᱱᱤᱞ ᱠᱩᱢᱟᱨ ᱵᱟᱥᱠᱮ, ᱱᱚᱰᱮ ᱛᱮᱦᱮᱧ ᱯᱮᱲᱟ ᱞᱮᱠᱟᱛᱮ ᱥᱮᱴᱮᱨ ᱟᱠᱟᱱ ᱢᱟᱱᱚᱛᱟᱱ ᱢᱟᱪᱮᱛ ᱢᱟᱱᱪᱟᱱ ᱦᱟᱸᱥᱫᱟ, ᱚᱱᱚᱬᱦᱤᱭᱟᱹ ᱢᱚᱱᱳᱡᱽ ᱢᱟᱨᱟᱱᱰᱤ, ᱟᱨ ᱛᱮᱦᱮᱧ ᱱᱚᱰᱮ ᱱᱤᱭᱟᱹ ᱚᱠᱛᱮ ᱨᱮ ᱥᱮᱴᱮᱨ ᱟᱠᱟᱱ ᱱᱚᱰᱮ ᱥᱛᱷᱟᱱᱤᱭᱚ ᱡᱚᱱᱯᱨᱚᱛᱤᱱᱤᱫᱷᱤ ᱠᱚ, ᱱᱚᱣᱟ ᱟᱛᱳ ᱨᱮᱱ ᱢᱟᱹᱡᱷᱤ, ᱱᱟᱭᱠᱮ, ᱢᱚᱬᱮ ᱠᱚ, ᱞᱟᱭᱤᱱ ᱠᱟᱱᱮᱠᱥᱚᱱ ᱨᱮᱭᱟᱜ ᱯᱨᱚᱵᱞᱮᱢ᱾ ᱦᱮᱸ? ᱟᱹᱰᱤ ᱛᱮᱫ ᱠᱚ ᱰᱟᱢᱟᱰᱳᱞ ᱠᱮᱫ᱾ ᱢᱤᱫ ᱫᱚᱢ ᱠᱚ ᱠᱮᱨᱮᱠ ᱞᱮᱱᱠᱷᱟᱱ ᱠᱚ ᱵᱩᱡᱷᱟᱹᱣᱟ᱾ Are you sure you want to stop? Okay.